ᱵᱟᱯ ᱨᱮ, ᱪᱮᱫ ᱞᱟᱸᱜᱟ ᱦᱚ᱾ ᱡᱚᱛᱟ ᱠᱚ ᱴᱮᱣᱮᱧ ᱦᱩᱭᱩᱜᱼᱟ ᱪᱟᱹᱴᱠᱤ᱾ ᱛᱚ ᱱᱤᱛᱚᱝ ᱫᱚ ᱱᱚᱜᱼᱚᱭ ᱡᱤᱨᱟᱹᱣ ᱧᱚᱜ ᱞᱮᱱᱟ ᱵᱚᱱ ᱱᱟᱥᱮᱱᱟᱜ ᱟᱨ ᱥᱮᱱᱚᱜ ᱟᱵᱚᱱ᱾ ᱟᱨ ᱱᱚᱜᱼᱚᱭ ᱠᱩᱯᱚᱱ ᱚᱠᱟᱭᱮᱱᱟ? ᱯᱚᱠᱮᱴ ᱠᱟᱹᱧ ᱱᱚᱣᱟ ᱦᱚᱸ᱾ ᱱᱚᱜᱼᱚᱭ ᱠᱚ ᱮᱢ ᱟᱠᱟᱫ ᱠᱩᱯᱚᱱ᱾ ᱱᱚᱜᱼᱚᱭ ᱱᱚᱣᱟ ᱢᱤᱫᱴᱤᱡ ᱵᱟᱨᱭᱟ ᱱᱟᱦᱟᱜ, ᱢᱤᱫᱴᱤᱡ ᱫᱚ ᱤᱧᱟᱹᱜ ᱟᱨ ᱢᱤᱫᱴᱤᱡ ᱫᱚ ᱩᱱᱤ ᱠᱮᱢᱮᱨᱟ ᱢᱮᱱᱟᱜ᱾ ᱟᱨ ᱱᱤᱛᱚᱝ ᱫᱚ ᱡᱚᱢᱟᱞᱤᱧ ᱫᱟᱠᱟ ᱠᱚ ᱟᱨ ᱥᱮᱱᱚᱜ ᱟᱹᱞᱤᱧ᱾ ᱟᱨ ᱪᱮᱫ ᱤᱧ ᱞᱟᱹᱭ ᱟᱵᱚᱱᱟ, ᱟᱹᱰᱤ ᱢᱟᱱᱮ ᱪᱮᱫ, ᱯᱷᱟᱥᱴ ᱴᱟᱭᱤᱢ ᱫᱟᱹᱲ ᱦᱩᱭᱩᱜ ᱠᱟᱱᱟ᱾ ᱱᱚᱣᱟ ᱫᱚ ᱯᱨᱚᱛᱤ ᱵᱚᱨᱥᱚ ᱜᱮ ᱦᱩᱭᱩᱜᱼᱟ ᱱᱚᱰᱮ ᱯᱳᱨᱴ ᱨᱮ, ᱯᱟᱨᱟᱫᱤᱯ ᱯᱳᱨᱴ᱾ 2003 ᱠᱷᱚᱱᱟᱜ ᱥᱮ ᱛᱤᱱᱟᱹᱜ ᱠᱷᱚᱱᱟᱜ ᱦᱩᱭᱩᱜ ᱠᱟᱱᱟ, ᱡᱟ ᱦᱳᱠ, 4, ᱦᱳᱭ, 4 ᱠᱷᱚᱱᱟᱜ ᱦᱩᱭᱩᱜ ᱠᱟᱱᱟ᱾ ᱛᱚ ᱱᱚᱜᱼᱚᱭ 4 ᱠᱷᱚᱱᱟᱜ ᱱᱤᱭᱟᱹ 25 ᱮᱱ ᱜᱮᱭᱟ᱾ ᱦᱟᱱᱛᱮ ᱢᱟᱲᱟᱝ ᱥᱮᱱ ᱦᱚᱸ ᱦᱩᱭᱩᱜ ᱜᱮᱭᱟ᱾ ᱛᱚ ᱚᱠᱚᱭ ᱠᱚ ᱛᱟᱵᱚᱱ ᱯᱮ ᱦᱮᱡ ᱟᱠᱟᱱ ᱠᱷᱟᱱ ᱢᱟ ᱱᱟᱯᱟᱭ ᱠᱟᱛᱷᱟ ᱜᱮ, ᱟᱨ ᱚᱠᱚᱭ ᱠᱚ ᱡᱩᱫᱤ ᱱᱚᱣᱟ ᱵᱷᱤᱰᱤᱭᱳ ᱠᱚ ᱛᱟᱵᱚᱱ ᱯᱮ ᱧᱮᱞᱮᱫᱼᱟ ᱟᱨ ᱱᱚᱣᱟ ᱫᱟᱹᱲ ᱨᱮᱱᱟᱝ ᱡᱩᱫᱤ ᱤᱪᱪᱷᱟ ᱢᱮᱱᱟᱜᱼᱟ ᱢᱟᱨᱟᱛᱷᱚᱱ ᱞᱟᱹᱜᱤᱫ ᱛᱮ, ᱟᱫᱚ ᱦᱤᱡᱩᱜ ᱯᱮ ᱛᱟᱵᱚᱱ᱾ ᱟᱨ ᱦᱤᱡᱩᱜ ᱠᱟᱱ ᱥᱮᱨᱢᱟ, ᱱᱤᱭᱟᱹ ᱥᱮᱨᱢᱟ ᱢᱟ ᱪᱟᱵᱟᱭᱮᱱᱟ ᱱᱟᱦᱟᱜ, 25 ᱢᱟ ᱮᱦᱚᱵ ᱛᱟᱨᱟ ᱪᱟᱵᱟᱭᱮᱱᱟ᱾ ᱪᱟᱵᱟ ᱢᱮᱱ ᱵᱟᱠᱷᱟᱱ ᱪᱟᱵᱟ ᱫᱚ ᱵᱟᱭ ᱪᱟᱵᱟ ᱟᱠᱟᱱᱟ᱾ ᱱᱚᱣᱟ ᱯᱨᱚᱛᱷᱚᱢ ᱢᱟᱥ ᱨᱮᱜᱮ ᱦᱩᱭᱩᱜ ᱠᱟᱱᱟ ᱥᱮ, 3 ᱛᱟᱹᱨᱤᱠᱷ, ᱡᱟᱱᱩᱣᱟᱨᱤ 3 ᱛᱟᱹᱨᱤᱠᱷ᱾ ᱛᱚ 26 ᱨᱮ ᱛᱟᱵᱚᱱ ᱦᱮᱡ ᱞᱟᱹᱜᱤᱫ ᱪᱮᱥᱴᱟᱭ ᱯᱮ, ᱚᱠᱚᱭ ᱠᱚ ᱡᱩᱫᱤ ᱦᱤᱡᱩᱜ ᱥᱟᱱᱟᱭᱮᱫ ᱯᱮ ᱠᱷᱟᱱ᱾ ᱟᱨ ᱤᱧ ᱦᱚᱧ ᱫᱟᱹᱲ ᱵᱤᱰᱟᱹᱣ ᱠᱮᱜᱼᱟ, ᱱᱚᱣᱟ ᱜᱮ ᱱᱟᱦᱟᱜ ᱯᱷᱟᱥᱴ ᱴᱟᱭᱤᱢ ᱫᱟᱹᱲ ᱦᱩᱭᱩᱜ ᱠᱟᱱᱟ, 14 ᱠᱤᱞᱳᱢᱤᱴᱟᱨ᱾ ᱛᱚ ᱢᱩᱪᱟᱹᱫ ᱩᱛᱟᱹᱨ ᱨᱮᱱᱟᱝ ᱛᱟᱵᱚᱱᱤᱧ ᱧᱟᱢ ᱟᱠᱟᱜᱼᱟ᱾ ᱟᱨ ᱱᱚᱜᱼᱚᱭ ᱢᱮᱰᱟᱞ ᱮᱢ ᱟᱠᱟᱫ ᱠᱚ, ᱯᱩᱨᱟᱹ ᱢᱩᱪᱟᱹᱫ ᱩᱛᱟᱹᱨ᱾ ᱟᱨ ᱢᱟᱲᱟᱝ ᱥᱮᱱ ᱦᱚᱸ ᱵᱟᱝᱟ ᱟᱨ ᱤᱧ ᱛᱟᱭᱚᱢ ᱥᱮᱱ ᱦᱚᱸ ᱵᱟᱝᱟ, ᱤᱧ ᱜᱤᱧ ᱢᱩᱪᱟᱹᱫ ᱠᱟᱫᱟ᱾ ᱛᱚ ᱱᱤᱛᱚᱝ ᱫᱚ ᱡᱚᱢᱟᱵᱚᱱ, ᱡᱚᱢ ᱠᱚ ᱪᱟᱹᱞᱩ ᱟᱠᱟᱫ ᱠᱚ᱾ ᱟᱨ ᱯᱨᱟᱭᱤᱡᱽ ᱠᱚᱫᱚ ᱟᱹᱣᱨᱤ ᱱᱟᱦᱟᱜ ᱠᱚ ᱮᱦᱚᱵᱟ, ᱛᱚ ᱡᱚᱢ ᱞᱮᱜᱮ ᱵᱚᱱ ᱟᱨ ᱪᱟᱞᱟᱜ ᱟᱵᱚᱱ᱾ ᱟᱨ ᱱᱚᱰᱮ ᱠᱷᱚᱱᱟᱜ ᱟᱨᱦᱚᱸ ᱚᱲᱟᱜ ᱛᱮ ᱟᱹᱰᱤ ᱥᱟᱺᱜᱤᱧ ᱥᱮᱱ ᱯᱟᱲᱟᱣ ᱟᱵᱚᱱᱟ᱾ ᱛᱚ ᱫᱮᱞᱟ ᱥᱮᱱ ᱞᱮᱱ ᱜᱮ᱾